ᱛᱟᱦᱞᱮ ᱱᱩᱠᱩ ᱠᱚ ᱱᱚᱜᱼᱚᱭ ᱠᱚ, ᱩᱱᱠᱩ ᱰᱟᱺᱜᱩᱣᱟᱹ ᱠᱷᱟᱹᱛᱤᱨ ᱛᱮ ᱯᱮᱱᱮ ᱵᱚᱭᱦᱟ ᱥᱟᱹᱜᱟᱹᱭ ᱨᱮᱱ ᱡᱷᱚᱛᱚ ᱠᱷᱚᱱ ᱢᱟᱨᱟᱝ ᱤᱡ ᱦᱩᱭᱩᱜ ᱠᱟᱱᱟ ᱞᱤᱴᱟᱹ, ᱩᱱᱤ ᱫᱚ ᱱᱩᱱᱟᱹᱜ ᱠᱟᱹᱢᱤ ᱠᱮᱭᱟ᱾ ᱟᱡ ᱫᱟᱹᱭ ᱦᱩᱭᱩᱜ ᱠᱟᱱᱟᱭ ᱡᱟᱦᱮᱨ ᱵᱩᱰᱷᱤ, ᱱᱩᱭ ᱫᱚ ᱵᱳᱭᱳ ᱢᱮᱱᱛᱮ ᱦᱚᱦᱚᱣᱟᱭᱟ᱾ ᱟᱵᱚ ᱮᱠᱷᱚᱱ ᱞᱟᱹᱭᱟ, "ᱮ ᱵᱳᱭ, ᱟᱞᱚᱢ ᱟᱹᱲᱤ ᱛᱟᱞᱟᱝᱟ", ᱚᱱᱟ ᱫᱚ ᱫᱩᱞᱟᱹᱲ ᱨᱮᱱᱟᱜ ᱦᱚᱦᱚ ᱠᱟᱱᱟ᱾ ᱟᱨ ᱱᱩᱭ ᱫᱚ ᱞᱤᱴᱟᱹ ᱢᱮᱱᱛᱮ ᱦᱚᱦᱚᱣᱟᱭᱟ᱾ ᱡᱩᱫᱤ ᱥᱤᱵ ᱯᱩᱨᱩᱥ ᱠᱤᱱ ᱦᱩᱭ ᱠᱚᱜᱼᱟ, ᱞᱤᱴᱟᱹ ᱢᱮᱱᱛᱮ ᱚᱦᱚᱭ ᱦᱚᱦᱚ ᱠᱮᱭᱟ ᱛᱚ᱾ ᱥᱤᱵ ᱯᱩᱨᱩᱥ ᱠᱤᱱ ᱚᱵᱷᱤᱱᱚᱭ ᱫᱟᱠᱤᱱ, ᱱᱩᱠᱤᱱ ᱫᱚ ᱴᱷᱟᱹᱠᱩᱨᱮ ᱢᱮᱱ ᱠᱮᱫᱟ, ᱥᱮᱨᱢᱟᱯᱩᱨᱤ ᱨᱮᱱ ᱟᱹᱞᱤᱧ ᱫᱚ ᱥᱚᱡᱷᱮ ᱢᱟᱹᱱᱢᱤ ᱴᱷᱮᱱ ᱫᱮᱵᱟ ᱥᱮᱵᱟ ᱞᱤᱧ ᱦᱟᱛᱟᱣ ᱞᱮᱠᱷᱟᱱ ᱟᱯᱮᱭᱟᱜ ᱢᱟᱹᱱ ᱵᱟᱝ ᱛᱟᱦᱮᱱᱟ᱾ ᱛᱟᱦᱞᱮ ᱟᱯᱮ ᱯᱮᱱᱮ ᱵᱚᱭᱦᱟ ᱛᱟᱞᱟᱛᱮ, ᱟᱯᱮᱭᱟᱜ ᱱᱚᱣᱟ ᱥᱤᱥᱴᱮᱢ ᱛᱟᱞᱟᱛᱮ ᱤᱧ ᱴᱷᱮᱱ ᱩᱱᱠᱩ ᱤᱫᱤ ᱟᱹᱜᱩ ᱠᱚᱵᱮᱱ, ᱟᱵᱮᱱ ᱜᱮ ᱥᱤᱵ ᱯᱩᱨᱩᱥ ᱥᱟᱡᱚᱜ ᱵᱮᱱ᱾ ᱚᱱᱟᱛᱮ ᱟᱵᱚ ᱵᱚᱭᱦᱟ ᱢᱚᱫᱽᱫᱷᱮ ᱨᱮᱦᱚᱸ ᱥᱤᱵ ᱯᱩᱨᱩᱥ ᱥᱟᱡᱽ ᱛᱟᱦᱮᱱᱟ᱾ ᱡᱟᱦᱟᱸᱭ ᱢᱤᱫᱴᱟᱝ ᱠᱚᱲᱟ ᱜᱤᱫᱽᱨᱟᱹ ᱦᱩᱭᱩᱜ ᱠᱟᱱᱟ, ᱩᱱᱤ ᱢᱟᱨᱟᱝ ᱠᱚᱲᱟ ᱫᱚ ᱩᱱᱤ ᱟᱡ ᱦᱟᱲᱟᱢ ᱵᱟ ᱠᱚ ᱜᱚᱝ ᱟᱫᱮᱭᱟ, ᱜᱚᱲᱚᱢ ᱟᱫᱮᱭᱟ᱾ ᱟᱵᱟᱨ ᱩᱱᱤ ᱠᱷᱚᱱ ᱯᱚᱨᱮ ᱡᱟᱦᱟᱸᱭ ᱠᱩᱲᱤ ᱦᱩᱭᱮᱱ ᱫᱚ, ᱩᱱᱤ ᱫᱚ ᱟᱡ ᱜᱚᱲᱚᱢ ᱵᱩᱰᱷᱤ ᱠᱚ ᱜᱚᱲᱚᱢ ᱟᱫᱮᱭᱟ᱾ ᱛᱟᱦᱞᱮ ᱱᱩᱠᱤᱱ ᱫᱚ ᱜᱚᱲᱚᱢ ᱯᱟᱦᱴᱟ ᱨᱮᱫᱚ ᱵᱚᱭᱦᱟ ᱜᱮ ᱠᱤᱱᱛᱩ ᱥᱤᱵ ᱯᱩᱨᱩᱥ ᱠᱟᱱᱟ ᱠᱤᱱ᱾ ᱮᱠᱷᱚᱱᱳ ᱱᱩᱠᱩ ᱵᱩᱰᱷᱤ ᱦᱚᱲ ᱠᱚ ᱞᱟᱹᱭᱟ, "ᱫᱩ, ᱫᱩ, ᱚᱱᱮ ᱟᱢᱤᱡ ᱵᱩᱰᱷᱤ ᱛᱟᱢ ᱦᱚᱦᱚᱣᱟᱭ ᱢᱮ", ᱩᱱᱠᱩ ᱜᱚᱲᱚᱢ ᱠᱩᱲᱤ ᱠᱚ ᱞᱟᱹᱭᱟ᱾ ᱩᱱᱤ ᱟᱡ ᱵᱩᱰᱷᱤ ᱠᱟᱱᱟᱭ, ᱵᱚᱠᱚᱛ ᱠᱩᱲᱤ ᱠᱟᱱᱟᱭ, ᱢᱤᱥᱨᱟ ᱛᱮᱫ ᱠᱟᱱᱟᱭ, ᱠᱤᱱᱛᱩ ᱜᱚᱲᱚᱢ ᱥᱟᱹᱜᱟᱹᱭ ᱨᱮ ᱟᱹᱠᱤᱱ ᱫᱚ ᱵᱩᱰᱷᱤ ᱠᱟᱱᱟᱭ᱾ ᱛᱟᱦᱞᱮ ᱱᱚᱜᱼᱚᱭ ᱡᱮ ᱟᱵᱚ ᱥᱤᱥᱴᱮᱢ ᱦᱟᱸᱰᱮᱱᱟᱜ ᱢᱮᱱᱟᱜ ᱛᱟᱵᱚᱱ ᱫᱚ, ᱱᱚᱣᱟ ᱱᱩᱠᱤᱱ ᱫᱚ ᱟᱵᱚ ᱥᱤᱵ ᱯᱩᱨᱩᱥ ᱥᱟᱡᱽ ᱠᱟᱛᱮ ᱟᱵᱚ ᱢᱟᱹᱱᱢᱤ ᱠᱤᱱ ᱟᱹᱭᱩᱨᱮᱫ ᱵᱚᱱᱟ᱾ ᱱᱚᱜᱼᱚᱭ ᱡᱮ ᱱᱟᱠᱤᱱ ᱨᱚᱯᱚᱲ ᱠᱟᱱ ᱫᱚ, ᱧᱤᱫᱟᱹᱭᱟᱞᱟᱝ ᱦᱚᱸ, ᱧᱩᱛᱟᱹᱭᱟᱞᱟᱝ ᱦᱚᱸ, ᱛᱚᱣᱟ ᱵᱟᱦᱟ, ᱩᱱᱤ ᱫᱚ ᱢᱟᱨᱟᱝ ᱵᱩᱨᱩ ᱥᱮ ᱞᱤᱴᱟᱹ ᱟᱨ ᱟᱡ ᱫᱟᱹᱭ ᱱᱚᱣᱟ ᱵᱟᱦᱟ ᱠᱤᱱ ᱡᱚᱛᱚᱱ ᱡᱚᱜᱟᱣ ᱮᱫᱟ᱾ ᱵᱟᱦᱟ ᱫᱚ ᱪᱮᱫ ᱠᱟᱱᱟ? ᱡᱤᱣᱤ ᱠᱟᱱᱟ᱾ ᱚᱱᱟ ᱡᱤᱣᱤ ᱚᱠᱚᱭᱟᱜ ᱠᱟᱱᱟ? ᱴᱷᱟᱹᱠᱩᱨᱟᱜ ᱠᱟᱱᱟ᱾ ᱱᱚᱣᱟ ᱛᱚᱲᱮᱜᱚᱲ ᱯᱩᱠᱷᱨᱤ ᱨᱮ ᱛᱚᱣᱟ ᱵᱟᱦᱟ ᱥᱟᱲ ᱟᱠᱟᱱᱟ, ᱵᱟᱦᱟ ᱵᱟᱸᱫᱷ ᱨᱮ ᱟᱴᱟᱞ ᱵᱟᱦᱟ ᱥᱟᱲ ᱟᱠᱟᱱᱟ᱾ ᱱᱚᱣᱟ ᱧᱤᱫᱟᱹᱭ ᱫᱟᱠᱤᱱ, ᱧᱩᱛᱟᱹᱭ ᱫᱟ ᱢᱟᱱᱮ ᱟᱨᱟᱫᱷᱚᱱᱟᱜ ᱠᱟᱱᱟ ᱠᱤᱱ᱾ ᱚᱱᱟᱜᱮ ᱧᱤᱫᱟᱹ ᱧᱩᱛᱟᱹ᱾ ᱛᱟᱦᱞᱮ ᱚᱱᱟ ᱨᱮ ᱜᱩᱛᱩᱭᱟᱞᱟᱝ ᱦᱚᱸ ᱛᱚᱣᱟ ᱵᱟᱦᱟ, ᱟᱹᱠᱤᱱ ᱠᱤᱱ ᱨᱚᱯᱚᱲ ᱠᱟᱱᱟ᱾ ᱟᱵᱟᱨ ᱜᱟᱞᱟᱝ ᱟᱞᱟᱝ ᱦᱚᱸ ᱛᱚᱣᱟ ᱟᱴᱟᱞ ᱵᱟᱦᱟ, ᱵᱟᱦᱟᱭᱟᱞᱟᱝ ᱦᱚᱸ ᱛᱚᱣᱟ ᱵᱟᱦᱟ, ᱫᱟᱞᱮᱭᱟᱞᱟᱝ ᱦᱚᱸ ᱟᱴᱟᱞ ᱵᱟᱦᱟ᱾ ᱠᱚᱲᱟ ᱠᱚᱫᱚ ᱠᱚ ᱵᱟᱦᱟᱭᱟ, ᱞᱩᱛᱩᱨ ᱨᱮᱠᱚ ᱨᱮᱵᱮᱫᱟ᱾ ᱠᱩᱲᱤ ᱠᱚᱫᱚ ᱠᱚ ᱫᱟᱞᱮᱭᱟ, ᱥᱩᱫ ᱨᱮᱠᱚ ᱨᱮᱵᱮᱫᱟ᱾ ᱛᱟᱦᱞᱮ ᱚᱠᱟᱴᱟᱜ ᱠᱟᱱᱟ ᱵᱟᱦᱟ, ᱚᱠᱟᱴᱟᱜ ᱫᱟᱞᱮ, ᱱᱚᱣᱟ ᱠᱟᱛᱷᱟ ᱛᱚ ᱟᱵᱚ ᱴᱷᱮᱱ ᱠᱷᱚᱱ ᱟᱫ ᱟᱠᱟᱱᱟ, ᱵᱟᱲᱟᱭᱚᱜᱼᱟ ᱱᱚᱣᱟ᱾